ᱥᱟᱱᱟᱢ ᱠᱚ ᱡᱚᱦᱟᱨ᱾ ᱟᱹᱞᱤᱧ ᱥᱭᱟᱢ ᱥᱚᱨᱮᱱ, ᱟᱨ ᱱᱤᱛᱚᱜ ᱟᱯᱮ ᱠᱚᱯᱮ ᱧᱮᱞᱮᱜᱼᱟ ᱨᱮᱰ ᱟᱭ ᱯᱷᱤᱞᱢᱥ᱾ ᱟᱨ ᱱᱚᱣᱟ ᱨᱮᱰ ᱟᱭ ᱯᱷᱤᱞᱢᱥ ᱨᱮ ᱱᱤᱛᱚᱜᱟᱜ ᱯᱨᱳᱜᱨᱟᱢ ᱧᱩᱛᱩᱢ ᱦᱩᱭᱱᱟ ᱱᱤᱨᱚᱲ ᱡᱤᱣᱤ᱾ ᱟᱨ ᱛᱮᱦᱮᱧᱟᱜ ᱱᱤᱨᱚᱲ ᱡᱤᱣᱤ ᱫᱚ ᱟᱵᱚ ᱥᱟᱱᱛᱟᱲ ᱵᱷᱟᱥᱟ, ᱡᱟᱦᱟᱸ ᱠᱚ ᱢᱮᱱᱟ ᱦᱚᱲ ᱵᱷᱟᱥᱟ ᱛᱮᱵᱚ, ᱱᱚᱣᱟ ᱟᱲᱟᱝ ᱛᱮᱵᱚ ᱛᱮᱭᱟᱨᱮᱜᱼᱟ᱾ ᱟᱨ ᱛᱮᱦᱮᱧᱟᱜ ᱪᱮᱯᱴᱟᱨ ᱫᱚ ᱢᱮᱱᱮᱫᱼᱟ ᱞᱤᱧ, ᱢᱤᱫ ᱵᱮᱢᱟᱨ ᱡᱟᱦᱟᱸ ᱠᱚ ᱢᱮᱛᱟᱜ ᱠᱟᱱᱟ, ᱢᱤᱫᱴᱤᱡ ᱚᱥᱩᱵᱤᱫᱷᱟ ᱠᱚ ᱢᱮᱛᱟᱜ ᱠᱟᱱᱟ ᱦᱚᱲᱢᱚ ᱨᱮᱱᱟᱜ, ᱚᱱᱟ ᱫᱚ ᱦᱮᱢᱳᱨᱚᱭᱰᱥ ᱠᱚ ᱢᱮᱛᱟᱜ ᱠᱟᱱᱟ ᱢᱮᱰᱤᱠᱮᱞ ᱵᱷᱟᱥᱟ ᱛᱮ᱾ ᱟᱹᱞᱤᱧ ᱫᱚ ᱤᱠᱟᱹ ᱞᱤᱧ ᱠᱷᱚᱡᱚᱜ ᱠᱟᱱᱟ, ᱟᱹᱞᱤᱧ ᱫᱚ ᱥᱟᱱᱛᱟᱲ ᱠᱟᱱ ᱨᱮᱦᱚᱸ ᱞᱤᱧ, ᱥᱟᱱᱛᱟᱲ ᱠᱚᱵᱤᱨᱟᱡᱽ ᱫᱚᱞᱤᱧ ᱵᱟᱝ ᱠᱟᱱᱟ, ᱥᱟᱱᱛᱟᱲ ᱠᱚᱵᱤᱨᱟᱡᱽ ᱡᱟᱦᱟᱸ ᱠᱚ ᱢᱮᱱᱟ, ᱚᱱᱟ ᱫᱚᱞᱤᱧ ᱵᱟᱝ ᱠᱟᱱᱟ᱾ ᱟᱹᱞᱤᱧ ᱫᱚ ᱢᱮᱰᱤᱠᱮᱞ ᱵᱷᱟᱥᱟ ᱛᱮᱜᱮ ᱞᱤᱧ ᱞᱟᱹᱭ ᱫᱟᱲᱮᱭᱟᱯᱮᱭᱟ᱾ ᱟᱫᱚ ᱱᱚᱣᱟ ᱵᱮᱢᱟᱨ ᱡᱟᱦᱟᱸ ᱠᱚ ᱢᱮᱛᱟᱜ ᱠᱟᱱᱟ, ᱚᱱᱟ ᱫᱚ ᱦᱮᱢᱳᱨᱚᱭᱰᱥ ᱠᱚ ᱢᱮᱛᱟᱜ ᱠᱟᱱᱟ᱾ ᱟᱨ ᱱᱤᱛᱚᱜ ᱦᱮᱢᱳᱨᱚᱭᱰᱥ ᱵᱟᱠᱷᱟᱱ ᱦᱮᱢᱳ ᱣᱟᱨᱰ ᱡᱟᱦᱟᱸ ᱠᱚᱨᱮ ᱢᱮᱥᱟ ᱟᱠᱟᱱᱟ, ᱡᱟᱦᱟᱸ ᱮᱠᱡᱟᱢᱯᱚᱞ ᱯᱷᱚᱨ ᱦᱮᱢᱳᱜᱞᱳᱵᱤᱱ, ᱦᱮᱢᱟᱪᱩᱨᱤᱭᱟ, ᱦᱮᱢᱳᱨᱚᱭᱰᱥ, ᱦᱮᱢᱳᱨᱮᱡᱽ, ᱡᱟᱦᱟᱸ ᱛᱤᱱᱟᱹᱜ ᱜᱮ ᱱᱚᱣᱟ ᱦᱮᱢᱟᱞ ᱚᱨ ᱦᱮᱢᱟᱴᱤᱠ ᱣᱟᱨᱰᱥ ᱡᱟᱦᱟᱸ ᱨᱮᱜᱮ ᱢᱮᱱᱟᱜᱼᱟ, ᱦᱮᱢᱳ ᱠᱷᱚᱱ, ᱚᱱᱟ ᱠᱚᱫᱚ ᱱᱤᱱᱟᱹᱜ ᱩᱭᱦᱟᱹᱨ ᱠᱟᱜ ᱯᱮ, ᱚᱸᱰᱮ ᱵᱞᱟᱰ ᱨᱮᱱᱟᱜ ᱡᱟᱦᱟᱱᱟᱜ ᱵᱟᱝ ᱡᱟᱦᱟᱱᱟᱜ ᱦᱩᱭᱩᱜ ᱠᱟᱱᱟ, ᱟᱨ ᱢᱟᱭᱟᱝ ᱞᱤᱠᱚᱜ ᱠᱟᱱᱟ ᱯᱮ ᱵᱩᱡᱷᱟᱹᱣ, ᱪᱮ ᱢᱟᱭᱟᱝ ᱞᱚᱥᱚᱜ ᱠᱟᱱᱟ ᱯᱮ ᱵᱩᱡᱷᱟᱹᱣ, ᱪᱮ ᱢᱟᱭᱟᱝ ᱦᱟᱨᱟᱜ ᱠᱟᱱᱟ ᱯᱮ ᱵᱩᱡᱷᱟᱹᱣ, ᱪᱮ ᱢᱟᱭᱟᱝ ᱟᱸᱡᱮᱫᱚᱜ ᱠᱟᱱᱟ ᱯᱮ ᱵᱩᱡᱷᱟᱹᱣ, ᱪᱮ ᱢᱟᱭᱟᱝ ᱫᱟᱹᱲᱵᱩᱜ ᱠᱟᱱᱟ ᱯᱮ ᱵᱩᱡᱷᱟᱹᱣ, ᱵᱟᱠᱷᱟᱱ ᱢᱟᱭᱟᱝ ᱮᱛᱟᱝᱚᱜ ᱠᱟᱱᱟ ᱯᱮ ᱵᱩᱡᱷᱟᱹᱣ, ᱵᱟᱠᱷᱟᱱ ᱢᱟᱭᱟᱝ ᱦᱤᱨᱤᱡᱚᱜ ᱠᱟᱱᱟ ᱯᱮ ᱵᱩᱡᱷᱟᱹᱣ, ᱡᱟᱦᱟᱸ ᱛᱤᱱᱟᱹᱜ ᱜᱮ ᱦᱮᱢᱳ ᱣᱟᱨᱰ ᱠᱷᱚᱱ ᱢᱮᱱᱟᱜᱼᱟ, ᱚᱱᱟ ᱠᱚᱫᱚ ᱢᱟᱭᱟᱝ ᱥᱟᱞᱟᱜ ᱥᱚᱢᱯᱚᱨᱠᱚ ᱚᱱᱟ ᱠᱚᱫᱚ ᱢᱮᱱᱟᱜᱼᱟ, ᱟᱵᱚᱣᱟᱜ ᱢᱟᱭᱟᱝ ᱥᱟᱞᱟᱜ ᱛᱮ ᱥᱟᱹᱜᱟᱹᱭ ᱢᱮᱱᱟᱜᱼᱟ ᱚᱱᱟ ᱵᱮᱢᱟᱨ ᱠᱚᱫᱚ᱾ ᱛᱚ ᱛᱮᱦᱮᱧ ᱫᱚ ᱦᱮᱢᱳᱨᱚᱭᱰᱥ ᱵᱚ ᱠᱟᱛᱷᱟᱜ ᱠᱟᱱᱟ᱾ ᱦᱮᱢᱳᱨᱚᱭᱰᱥ ᱫᱚ ᱤᱝᱞᱤᱥ ᱛᱮ ᱯᱟᱭᱤᱞᱥ ᱦᱚᱸᱠᱚ ᱢᱮᱱᱟ, ᱟᱨ ᱱᱚᱣᱟ ᱩᱲᱤᱭᱟᱹ ᱵᱷᱟᱥᱟ ᱠᱚᱛᱮ ᱫᱚ, ᱮᱢᱟᱱ ᱠᱚᱛᱮ ᱫᱚ ᱚᱨᱥᱚ ᱠᱚ ᱢᱮᱱᱟ, ᱟᱨᱥ ᱦᱚᱸᱠᱚ ᱢᱮᱱᱟ᱾ ᱟᱨ ᱱᱚᱣᱟ ᱫᱚ ᱚᱠᱟ ᱡᱟᱭᱜᱟ ᱨᱮ ᱦᱩᱭᱩᱜᱼᱟ? ᱱᱚᱣᱟ ᱫᱚ ᱵᱟᱦᱟᱨ ᱦᱚᱨ ᱨᱮ ᱛᱟᱵᱚ, ᱵᱟᱦᱟᱨ ᱚᱰᱚᱠᱚᱜ ᱦᱚᱨ ᱨᱮ ᱚᱱᱟ ᱢᱩᱪᱟᱹᱫ ᱯᱟᱭᱤᱯ ᱨᱮ ᱛᱟᱵᱚ ᱡᱟᱦᱟᱸ ᱦᱚᱞ ᱵᱷᱩᱜᱟᱹᱜ ᱛᱟᱦᱮᱱᱟ, ᱚᱸᱰᱮ ᱦᱩᱭᱩᱜᱼᱟ, ᱚᱱᱟ ᱨᱮᱱᱟᱜ ᱠᱟᱸᱛ ᱨᱮ᱾ ᱚᱱᱟ ᱨᱮᱱᱟᱜ ᱥᱟᱨᱯᱷᱮᱥ ᱨᱮᱦᱚᱸ ᱦᱩᱭ ᱫᱟᱲᱮᱭᱟᱜᱼᱟ, ᱵᱟᱦᱟᱨ ᱵᱷᱟᱜᱽ ᱨᱮᱦᱚᱸ ᱦᱩᱭ ᱫᱟᱲᱮᱭᱟᱜᱼᱟ, ᱵᱟᱦᱨᱮ ᱯᱟᱥᱴᱟ ᱨᱮᱦᱚᱸ, ᱟᱨ ᱵᱟᱝᱠᱷᱟᱱ ᱚᱱᱟ ᱵᱷᱤᱛᱟᱹᱨ ᱨᱮᱱᱟᱜ ᱤᱱᱴᱟᱨᱱᱟᱞ ᱣᱟᱞ, ᱚᱱᱟ ᱯᱟᱭᱤᱯ ᱡᱟᱦᱟᱸ, ᱢᱟᱱᱮ ᱨᱮᱠᱴᱚᱢ ᱯᱟᱭᱤᱯ, ᱟᱱᱟᱥ ᱯᱟᱭᱤᱯ ᱤᱝᱞᱤᱥ ᱛᱮᱠᱚ ᱢᱮᱛᱟᱜ ᱠᱟᱱᱟ, ᱵᱟᱦᱟᱨ ᱢᱟᱱᱮ ᱚᱰᱚᱠᱚᱜ ᱡᱟᱭᱜᱟ ᱨᱮ ᱱᱚᱣᱟ ᱫᱚ ᱦᱩᱭᱩᱜᱼᱟ᱾ ᱱᱚᱣᱟ ᱫᱚ ᱦᱮᱢᱚᱨᱚᱭᱰᱥ᱾ ᱦᱮᱢᱚᱨᱚᱭᱰᱥ ᱦᱩᱭ ᱞᱮᱱᱠᱷᱟᱱ ᱪᱮᱫ ᱪᱤᱠᱟᱹᱜᱼᱟ? ᱢᱟᱭᱟᱝ ᱴᱚᱯ ᱴᱚᱯ ᱡᱚᱨᱚᱜᱼᱟ᱾ ᱱᱚᱣᱟ ᱜᱮ ᱯᱟᱭᱤᱞᱥ ᱦᱚᱸᱠᱚ ᱢᱮᱱᱟ, ᱟᱨᱥ ᱦᱚᱸᱠᱚ ᱢᱮᱛᱟᱜᱼᱟ, ᱟᱨ ᱢᱮᱰᱤᱠᱮᱞ ᱵᱷᱟᱥᱟᱛᱮ ᱦᱮᱢᱚᱨᱚᱭᱰᱥ ᱠᱚ ᱢᱮᱛᱟᱜᱼᱟ᱾ ᱮᱱᱠᱷᱟᱱ ᱟᱹᱞᱤᱧ ᱫᱚ ᱵᱮᱥᱤ ᱫᱚ ᱱᱚᱣᱟ ᱨᱮᱱᱟᱜ, ᱟᱹᱞᱤᱧ ᱫᱚ ᱢᱮᱰᱤᱠᱮᱞ ᱫᱚ ᱟᱭᱩᱨᱵᱮᱫᱤᱠ ᱢᱮᱰᱤᱠᱮᱞ ᱥᱮᱫ ᱱᱚᱣᱟ ᱫᱚᱞᱤᱧ ᱢᱚᱦᱰᱟᱭᱟ᱾ ᱟᱭᱩᱨᱵᱮᱫᱤᱠ ᱢᱮᱰᱤᱠᱮᱞ ᱢᱮᱱᱮᱜᱼᱟ ᱦᱮᱢᱚᱨᱚᱭᱰᱥ ᱵᱟ ᱯᱟᱭᱤᱞᱥ ᱵᱟᱝᱠᱷᱟᱱ ᱚᱨᱥᱚ ᱟᱞᱟᱜᱽ ᱟᱞᱟᱜᱽ ᱜᱮᱭᱟ᱾ ᱟᱭᱩᱨᱵᱮᱫᱤᱠ ᱢᱮᱰᱤᱠᱮᱞ ᱮ ᱢᱮᱱᱮᱜᱼᱟ ᱟᱵᱚᱣᱟᱜ ᱰᱟᱸᱰᱟ ᱠᱷᱚᱱ ᱡᱟᱦᱟᱸ ᱛᱤᱱᱟᱹᱜ ᱜᱮ ᱞᱟᱛᱟᱨ ᱯᱟᱥᱴᱟ ᱨᱩᱣᱟᱹ ᱟᱡᱟᱨ ᱯᱨᱟᱭ ᱫᱮᱠᱷᱟᱣᱟᱭ, ᱢᱟᱱᱮ ᱵᱟᱦᱟᱨ ᱦᱚᱨ ᱟᱨ ᱵᱟᱝᱠᱷᱟᱱ ᱫᱚ ᱨᱟᱪᱟ ᱦᱚᱨ ᱛᱮ, ᱯᱚᱨᱤᱥᱨᱟ ᱯᱮᱥᱟᱵ ᱦᱚᱨ ᱛᱮ, ᱱᱚᱣᱟ ᱫᱚ ᱢᱟᱱᱮ ᱵᱟᱛ ᱨᱮᱱᱟᱜ ᱯᱨᱚᱠᱳᱯ, ᱮᱭᱟᱨ ᱮᱠᱩᱢᱩᱞᱮᱥᱚᱱ, ᱱᱤᱭᱩᱨᱳ, ᱚᱱᱟ ᱜᱮᱠᱚ ᱢᱮᱛᱟᱜ ᱠᱟᱱᱟ ᱱᱤᱭᱩᱨᱳ ᱰᱤᱡᱤᱡᱽ, ᱚᱱᱟ ᱠᱚ ᱢᱮᱛᱟᱜ ᱠᱟᱱᱟ ᱮᱭᱟᱨ ᱮᱠᱩᱢᱩᱞᱮᱥᱚᱱ, ᱚᱱᱟ ᱜᱮᱠᱚ ᱢᱮᱛᱟᱜ ᱠᱟᱱᱟ ᱵᱟᱛ, ᱚᱱᱟ ᱜᱮᱠᱚ ᱢᱮᱛᱟᱜ ᱠᱟᱱᱟ ᱵᱟᱭᱩ ᱫᱳᱥ᱾ ᱚᱸᱰᱮ ᱢᱮᱥᱟ ᱠᱚᱜ ᱮᱱᱟᱝ ᱰᱟᱸᱰᱟ ᱠᱷᱚᱱ ᱞᱟᱛᱟᱨ ᱯᱟᱥᱴᱟ ᱯᱨᱟᱭ ᱡᱟᱦᱟᱱᱟᱜ ᱯᱨᱚᱵᱞᱮᱢ ᱦᱩᱭᱩᱜᱼᱟ, ᱪᱟᱦᱮ ᱚᱱᱟ ᱦᱮᱢᱟᱪᱩᱨᱤᱭᱟ ᱮᱱ, ᱪᱮ ᱦᱮᱢᱚᱨᱚᱭᱰᱥ ᱮᱱ, ᱟᱨ ᱵᱟᱝᱠᱷᱟᱱ ᱴᱮᱥᱴᱤᱠᱮᱞ ᱯᱨᱚᱵᱞᱮᱢ ᱦᱩᱭᱮᱱ, ᱟᱨ ᱵᱟᱝᱠᱷᱟᱱ ᱦᱟᱨᱱᱤᱭᱟ ᱯᱨᱚᱵᱞᱮᱢ ᱦᱩᱭᱮᱱ, ᱟᱨ ᱵᱟᱝᱠᱷᱟᱱ ᱤᱭᱩᱨᱤᱱ ᱵᱞᱟᱰᱟᱨ ᱡᱟᱦᱟᱱᱟᱜ ᱠᱚᱜᱮ ᱨᱤᱞᱮᱴᱮᱰ, ᱯᱨᱚᱥᱴᱮᱴᱟᱭᱴᱤᱥ, ᱱᱚᱣᱟ ᱴᱟᱭᱤᱯᱟᱜ ᱡᱟᱦᱟᱸ ᱰᱟᱸᱰᱟ ᱠᱷᱚᱱ ᱞᱟᱛᱟᱨ ᱥᱮᱫ ᱛᱟᱵᱚ ᱯᱮᱞᱵᱷᱤᱠ ᱨᱤᱡᱚᱱ ᱡᱟᱦᱟᱸ ᱠᱚ ᱢᱮᱛᱟᱜᱼᱟ, ᱚᱱᱟ ᱤᱭᱟᱹ ᱨᱮ ᱦᱩᱭᱩᱜᱼᱟ᱾ ᱚᱱᱟ ᱠᱚᱫᱚ ᱯᱨᱟᱭ ᱵᱟᱛ ᱨᱮᱱᱟᱜ ᱚᱸᱰᱮ ᱵᱟᱛ ᱥᱛᱷᱟᱱᱮ ᱧᱟᱢ ᱠᱟᱜᱼᱟ, ᱚᱸᱰᱮ ᱡᱟᱭᱜᱟᱭ ᱤᱫᱤ ᱠᱟᱜᱼᱟ᱾ ᱛᱚ ᱴᱟᱭᱯᱤᱠᱟᱞᱤ ᱛᱤᱱᱟᱹᱜ ᱯᱨᱚᱠᱟᱨᱟ ᱱᱚᱣᱟ ᱦᱮᱢᱳᱨᱚᱭᱰᱥ? ᱡᱩᱫᱤ ᱢᱤᱫ ᱦᱚᱲᱟᱜ ᱦᱚᱲᱢᱚ ᱨᱮ ᱯᱤᱛ ᱛᱟᱭ ᱵᱟᱲᱦᱟᱣ ᱟᱠᱟᱱᱟ, ᱯᱷᱟᱥᱴ ᱯᱤᱛ ᱛᱟᱭ ᱵᱟᱹᱲᱛᱤ ᱟᱠᱟᱱᱟ᱾ ᱟᱪᱪᱷᱟ, ᱯᱤᱛ ᱟᱫᱚ ᱵᱟᱝ, ᱟᱵᱚ ᱵᱟᱛ, ᱯᱤᱛ, ᱠᱟᱯ, ᱵᱟᱛ ᱨᱮᱱᱟᱜ ᱮᱠᱥᱮᱥ ᱡᱟᱦᱟᱸ ᱦᱚᱲᱢᱚ ᱨᱮ ᱛᱟᱦᱮᱱᱟ, ᱚᱱᱟᱛᱮ ᱵᱟᱥ, ᱢᱟᱱᱮ ᱤᱱᱟᱨ ᱣᱟᱞ ᱛᱟᱭ, ᱚᱱᱟ ᱵᱷᱤᱛᱟᱹᱨ ᱨᱮ ᱡᱟᱦᱟᱸ ᱥᱤᱨ ᱞᱮᱠᱟᱱᱟᱜ ᱠᱚ ᱛᱟᱵᱚ ᱢᱮᱱᱟᱜᱼᱟ, ᱚᱱᱟ ᱪᱮᱫ ᱤᱭᱟᱹ ᱨᱮ, ᱦᱟᱨᱛᱟ ᱨᱮ, ᱡᱤᱞ ᱨᱮ ᱱᱟᱥᱮ ᱱᱟᱥᱮ ᱥᱤᱨ ᱠᱚ ᱢᱮᱱᱟᱜᱼᱟ᱾ ᱵᱟᱛ ᱫᱚᱥ ᱛᱮ, ᱵᱟᱛ ᱯᱞᱟᱥ ᱵᱟᱛ ᱛᱮ ᱡᱟᱦᱟᱸ ᱦᱩᱭᱩᱜᱼᱟ, ᱵᱟᱛ ᱯᱞᱟᱥ ᱵᱟᱛ, ᱮᱱᱠᱷᱟᱱ ᱩᱱᱠᱩ ᱥᱤᱨ ᱠᱚ ᱦᱟᱨᱰᱚᱜᱼᱟ ᱠᱚ ᱟᱨ ᱠᱮᱴᱮᱡᱚᱜᱼᱟ ᱠᱚ, ᱟᱨ ᱩᱱᱤᱭᱟᱜ ᱡᱟᱦᱟᱸ ᱛᱟᱭ ᱤᱡ, ᱡᱟᱦᱟᱸ ᱠᱚ ᱢᱮᱛᱟᱜ ᱠᱟᱱᱟ ᱟᱵᱚᱣᱟᱜ ᱫᱚ ᱚᱸᱡᱽᱨᱟ ᱡᱤᱱᱤᱥ ᱵᱟᱦᱟᱨ, ᱚᱱᱟ ᱛᱟᱭ ᱠᱚᱱᱥᱴᱤᱯᱮᱥᱚᱱᱚᱜᱼᱟ᱾ ᱠᱚᱱᱥᱴᱤᱯᱮᱥᱚᱱ ᱢᱟᱱᱮ ᱦᱟᱨᱰᱚᱜᱼᱟ, ᱠᱮᱴᱮᱡᱚᱜᱼᱟ, ᱠᱮᱴᱮᱡᱚᱜᱼᱟ, ᱦᱟᱨᱰᱚᱜᱼᱟ, ᱦᱩᱫᱽᱨᱤ ᱠᱟᱛᱮ ᱚᱰᱚᱠᱚᱜᱼᱟ, ᱟᱨ ᱱᱚᱣᱟ ᱨᱮᱫᱚ ᱦᱟᱹᱥᱩᱣᱟ, ᱟᱨ ᱴᱟᱱ ᱟᱹᱰᱤ ᱠᱮᱴᱮᱡ ᱚᱰᱚᱠᱚᱜᱼᱟ, ᱛᱟᱭ ᱫᱷᱤᱨᱤ ᱞᱮᱠᱟ ᱤᱡᱚᱜᱼᱟ, ᱢᱮᱨᱚᱢ ᱰᱩᱸᱵᱩᱜ ᱞᱮᱠᱟ ᱤᱡᱚᱜᱼᱟ, ᱟᱨ ᱦᱩᱫᱽᱨᱤ ᱠᱟᱛᱮ ᱟᱬᱜᱚᱱᱟ᱾ ᱩᱱ ᱡᱚᱦᱚᱜ ᱩᱱᱠᱩ ᱵᱷᱤᱛᱟᱹᱨ ᱨᱮ ᱡᱟᱦᱟᱸ ᱡᱤᱞ ᱦᱟᱨᱛᱟ ᱛᱟᱵᱚ ᱢᱮᱱᱟᱜᱼᱟ, ᱚᱱᱟᱨᱮ ᱜᱟᱥᱟᱣ ᱠᱟᱛᱮ ᱚᱰᱚᱠᱚᱜᱼᱟ, ᱟᱨ ᱩᱱᱠᱩ ᱥᱤᱨ ᱠᱚ ᱜᱟᱥᱟᱣ ᱠᱟᱛᱮ ᱠᱚ ᱯᱷᱩᱞᱟᱹᱜᱼᱟ, ᱟᱨ ᱯᱷᱩᱞᱟᱹᱣ ᱠᱟᱛᱮ ᱦᱩᱫᱽᱨᱤ ᱠᱟᱛᱮ ᱠᱚ ᱜᱷᱟᱣᱜᱼᱟ᱾ ᱜᱷᱟᱣ ᱞᱮᱱᱠᱷᱟᱱ ᱚᱸᱰᱮ ᱠᱷᱚᱱ ᱵᱞᱤᱰᱤᱝ ᱦᱩᱭᱩᱜᱼᱟ ᱛᱟᱵᱚ᱾ ᱟᱨ ᱱᱚᱣᱟ ᱫᱚ ᱠᱚᱱᱥᱴᱤᱯᱮᱥᱚᱱ ᱦᱩᱭᱩᱜᱼᱟ, ᱚᱱᱟ ᱫᱚ ᱵᱟᱛᱤᱠ, ᱵᱟᱛ ᱛᱮ ᱦᱩᱭ ᱟᱠᱟᱱ ᱦᱮᱢᱳᱨᱚᱭᱰᱥ ᱠᱟᱱᱟ ᱡᱮ, ᱵᱟᱛ ᱯᱞᱟᱥ ᱵᱟᱛ᱾ ᱱᱤᱛᱚᱜ ᱦᱩᱭᱱᱟ ᱵᱟᱛ ᱯᱞᱟᱥ ᱯᱤᱛ᱾ ᱡᱟᱦᱟᱸᱭ ᱦᱚᱲᱢᱚ ᱛᱟᱭ ᱯᱤᱛ ᱯᱨᱚᱠᱳᱯ ᱵᱮᱥᱤ ᱢᱮᱱᱟᱜᱼᱟ, ᱟᱨ ᱥᱮᱠᱮᱱᱰ ᱨᱮ ᱵᱟᱛ ᱛᱟᱭ ᱢᱮᱱᱟᱜᱼᱟ, ᱯᱤᱛ ᱥᱟᱞᱟᱜ ᱵᱟᱛ ᱦᱮᱡ ᱞᱮᱱᱠᱷᱟᱱ ᱟᱢᱲ ᱯᱤᱛ ᱡᱟᱦᱟᱸ ᱠᱚ ᱢᱮᱛᱟᱜᱼᱟ, ᱮᱥᱤᱰᱤᱠ ᱱᱮᱪᱟᱨ ᱮᱦᱚᱵᱚᱜᱼᱟ᱾ ᱱᱚᱣᱟ ᱨᱮᱫᱚ ᱢᱟᱱᱮ ᱩᱱᱤ ᱦᱚᱲᱟᱜ ᱞᱩᱡᱽ ᱢᱳᱥᱚᱱ ᱦᱩᱭᱩᱜᱼᱟ, ᱥᱴᱩᱞ ᱫᱚ ᱴᱟᱭᱤᱴ ᱫᱚ ᱵᱟᱭ ᱛᱟᱦᱮᱱᱟ, ᱤᱡ ᱫᱚ ᱛᱟᱭ ᱵᱟᱭ ᱠᱮᱴᱮᱡᱟ, ᱞᱩᱡᱽ ᱢᱳᱥᱚᱱ ᱦᱩᱭᱩᱜᱼᱟ, ᱮᱥᱤᱰ ᱮ ᱰᱮᱵᱷᱞᱚᱯᱟ, ᱪᱟᱲᱪᱟᱲᱟᱣᱟᱭᱟ, ᱵᱟᱵᱟᱛᱮᱭᱟ, ᱟᱨ ᱥᱮᱢ ᱚᱱᱟ ᱥᱤᱨ ᱠᱚᱜᱮ ᱪᱤᱠᱟᱹᱜᱼᱟ? ᱚᱱᱟ ᱥᱤᱨ ᱠᱚᱨᱮ ᱚᱰᱚᱠᱚᱜ ᱡᱚᱦᱚᱜ ᱤᱨᱤᱴᱮᱥᱚᱱᱚᱜᱼᱟ, ᱤᱱᱯᱷᱞᱮᱢᱚᱜᱼᱟ, ᱟᱨ ᱚᱱᱟ ᱥᱤᱨ ᱠᱚ ᱯᱷᱩᱞᱟᱹᱣ ᱨᱟᱠᱟᱵᱼᱟ ᱟᱨ ᱚᱱᱟᱨᱮ ᱜᱷᱟᱣᱜᱼᱟ, ᱟᱨ ᱚᱸᱰᱮ ᱠᱷᱚᱱ ᱵᱞᱟᱰ ᱰᱤᱥᱪᱟᱨᱡᱚᱜᱼᱟ, ᱵᱞᱤᱰᱤᱝᱚᱜᱼᱟ᱾ ᱱᱚᱝᱠᱟᱱ ᱦᱚᱲ ᱠᱚᱣᱟᱜ ᱫᱚ ᱤᱡ ᱫᱚ ᱛᱟᱠᱚ, ᱡᱟᱦᱟᱸ ᱚᱡᱽᱨᱟ ᱫᱚ ᱛᱟᱠᱚ, ᱱᱚᱣᱟ ᱫᱚ ᱯᱟᱛᱞᱟ ᱜᱮ ᱛᱟᱦᱮᱱᱟ, ᱦᱮᱸ ᱪᱮ? ᱟᱨ ᱪᱤᱰᱤᱨᱚᱜ ᱠᱚ ᱧᱟᱢ ᱠᱚᱣᱟ᱾ ᱟᱨ ᱯᱤᱛ, ᱵᱟᱛ ᱫᱚ ᱯᱤᱛ ᱱᱟᱜ, ᱱᱚᱰᱮ ᱫᱚ ᱴᱚᱯ ᱨᱮᱫᱚ ᱯᱤᱛ ᱢᱮᱱᱟᱜᱼᱟ, ᱥᱮᱠᱮᱱᱰ ᱨᱮ ᱵᱟᱛ ᱱᱟᱜ ᱩᱱᱤ ᱥᱟᱞᱟᱜ ᱢᱮᱥᱟ ᱫᱷᱟᱨᱟ᱾ ᱟᱨ ᱪᱤᱰᱤᱨ ᱫᱷᱟᱨᱟ ᱠᱚ, ᱟᱨ ᱵᱞᱤᱰᱤᱝ ᱦᱩᱭᱩᱜᱼᱟ, ᱤᱨᱤᱴᱮᱥᱚᱱ ᱦᱩᱭᱩᱜᱼᱟ, ᱡᱟᱞᱟᱱᱚᱜᱼᱟ, ᱩᱦᱩᱭ ᱩᱦᱩᱭ ᱵᱩᱡᱷᱟᱹᱜᱼᱟ, ᱮᱲᱮᱡ ᱮᱲᱮᱡ ᱦᱚᱸ ᱵᱩᱡᱷᱟᱹᱜᱼᱟ᱾ ᱟᱨ ᱚᱱᱟᱛᱮ ᱱᱚᱣᱟ ᱦᱮᱢᱳᱨᱚᱭᱰᱥ ᱦᱩᱭᱩᱜᱼᱟ᱾ ᱱᱚᱣᱟ ᱫᱚ ᱯᱤᱛ ᱯᱨᱚᱫᱷᱟᱱ, ᱴᱚᱯ ᱨᱮ ᱦᱩᱭᱱᱟ ᱯᱤᱛ, ᱥᱮᱠᱮᱱᱰ ᱨᱮ ᱵᱟᱛ ᱮ ᱜᱚᱲᱚ ᱟᱠᱟᱫᱟ᱾ ᱵᱟᱛ ᱫᱚ ᱱᱟᱜ ᱠᱚᱢᱚᱱ ᱫᱷᱟᱨᱟ ᱜᱮ ᱛᱟᱦᱮᱱᱟ᱾ ᱞᱟᱥᱴ ᱴᱟᱭᱤᱯ ᱟᱜ ᱫᱚᱵᱚ ᱢᱮᱛᱟᱜ ᱠᱟᱱᱟ ᱠᱟᱯᱷᱟᱡᱽ᱾ ᱠᱚᱯ ᱚᱸᱰᱮ ᱫᱚ ᱨᱟᱡᱟ ᱟᱠᱟᱱᱟᱭ, ᱥᱮᱠᱮᱱᱰ ᱨᱮ ᱜᱚᱲᱚ ᱟᱭ ᱠᱟᱱᱟ ᱵᱟᱛ᱾ ᱱᱚᱝᱠᱟᱱᱟᱜ ᱨᱮᱫᱚ ᱡᱟᱦᱟᱸ ᱦᱮᱢᱳᱨᱚᱭᱰᱥ ᱦᱩᱭᱩᱜᱼᱟ, ᱚᱱᱟᱨᱮ ᱢᱤᱠᱚᱥ, ᱥᱩᱞᱩᱡ ᱢᱮᱥᱟᱜᱼᱟ᱾ ᱟᱨ ᱢᱟᱱᱮ ᱡᱟᱦᱟᱸ ᱥᱴᱩᱞ ᱛᱟᱭ ᱱᱟᱦᱟᱜ, ᱵᱟᱦᱟᱨ ᱛᱟᱭ, ᱚᱱᱟ ᱫᱚ ᱰᱷᱮᱨ ᱢᱚᱴᱟ ᱟᱠᱟᱨ ᱛᱮ ᱚᱰᱚᱠᱚᱜᱼᱟ ᱟᱨ ᱱᱚᱨᱚᱢ ᱜᱮ ᱛᱟᱦᱮᱱᱟ, ᱥᱩᱞᱩᱡ ᱢᱮᱥᱟᱜᱼᱟ, ᱵᱟᱝᱠᱷᱟᱱ ᱫᱚ ᱢᱟᱱᱮ ᱞᱚᱛᱚᱨ ᱯᱚᱛᱚᱨ ᱡᱮᱨᱮᱲ ᱴᱟᱭᱤᱯ, ᱢᱟᱱᱮ ᱥᱞᱤᱯᱟᱨᱤ, ᱥᱞᱤᱯ ᱴᱟᱭᱤᱯ ᱚᱰᱚᱠᱚᱜᱼᱟ᱾ ᱟᱨ ᱱᱚᱣᱟ ᱨᱮᱫᱚ ᱢᱟᱱᱮ ᱫᱩᱨᱜᱚᱱᱫᱷ ᱵᱟᱥᱱᱟ ᱦᱩᱭ ᱫᱟᱲᱮᱭᱟᱜᱼᱟ᱾ ᱟᱨ ᱱᱚᱣᱟ ᱴᱟᱭᱤᱯ ᱦᱮᱢᱳᱨᱚᱭᱰᱥ ᱫᱚ ᱪᱮᱫ ᱪᱤᱠᱟᱹᱜᱼᱟ? ᱥᱤᱨ ᱦᱚᱸ ᱢᱚᱴᱟᱜᱼᱟ, ᱥᱤᱨ ᱨᱮ ᱢᱤᱠᱚᱥ ᱦᱤᱡᱩᱜᱼᱟ, ᱡᱟᱦᱟᱸ ᱵᱷᱤᱛᱟᱹᱨ ᱨᱮᱱᱟᱜ ᱤᱱᱟᱨ ᱣᱟᱞ ᱡᱟᱦᱟᱸ ᱠᱚ ᱢᱮᱛᱟᱜᱼᱟ, ᱵᱷᱤᱛᱟᱹᱨ ᱥᱟᱭᱤᱰ ᱨᱮᱱᱟᱜ ᱠᱟᱸᱛ᱾ ᱟᱨ ᱱᱚᱝᱠᱟᱱᱟᱜ ᱨᱮᱫᱚ ᱢᱟᱱᱮ ᱥᱩᱞᱩᱡ ᱢᱮᱥᱟ ᱛᱟᱦᱮᱱᱟ, ᱟᱨ ᱞᱩᱵᱨᱤᱠᱮᱱᱴ ᱡᱟᱦᱟᱸ ᱞᱮᱠᱟ ᱜᱨᱤᱥᱤ ᱴᱟᱭᱤᱯᱟᱜ ᱚᱱᱠᱟ ᱢᱮᱥᱟᱜᱼᱟ᱾ ᱟᱨ ᱱᱚᱝᱠᱟᱱᱟᱜ ᱫᱚ ᱡᱷᱟᱲᱟ ᱛᱟᱠᱚ ᱞᱮᱴᱚᱜᱼᱟ, ᱢᱟᱱᱮ ᱤᱡ ᱛᱟᱠᱚ ᱵᱟᱦᱟᱨ ᱛᱮ ᱥᱚᱸᱜᱮ ᱵᱟᱭ ᱚᱰᱚᱠᱚᱜᱼᱟ᱾ ᱟᱪᱪᱷᱟ, ᱞᱟᱥᱴ ᱣᱟᱱ ᱥᱟᱱᱤᱯᱟᱛᱤᱠ ᱴᱟᱭᱤᱯ ᱟᱫᱚ ᱴᱚᱯ ᱨᱮ ᱠᱟᱯ, ᱯᱤᱛ, ᱵᱟᱛ᱾ ᱟᱨ ᱥᱚᱢᱚᱯᱤᱛ ᱥᱟᱞᱟᱜ ᱡᱟᱦᱟᱸ ᱵᱟᱛ ᱢᱮᱥᱟ ᱠᱚᱜᱼᱟ, ᱚᱱᱟ ᱨᱮᱫᱚ ᱪᱮᱫ ᱪᱤᱠᱟᱹᱜᱼᱟ? ᱟᱱᱭᱩᱡᱩᱣᱟᱞ ᱜᱨᱳᱛᱷᱚᱜᱼᱟ ᱛᱟᱦᱮᱱᱟ, ᱥᱤᱨ ᱟᱹᱛᱷᱟᱹᱲᱤ ᱯᱷᱩᱞᱟᱹᱣ ᱨᱟᱠᱟᱵᱼᱟ᱾ ᱟᱨ ᱚᱸᱰᱮ ᱚᱰᱚᱠ ᱥᱮᱱᱚᱜ ᱦᱤᱡᱩᱜ ᱥᱮᱱᱚᱜ ᱡᱚᱦᱚᱜ ᱯᱷᱨᱤᱠᱥᱚᱱᱟᱞ ᱢᱟᱱᱮ ᱦᱩᱫᱽᱨᱤ ᱠᱟᱛᱮ ᱚᱸᱰᱮ ᱜᱷᱟᱣ ᱛᱮᱭᱟᱨᱚᱜᱼᱟ ᱟᱨ ᱵᱮᱡᱮᱨ ᱵᱮᱡᱮᱨᱚᱜᱼᱟ ᱟᱨ ᱢᱟᱭᱟᱢ ᱩᱰᱩᱠᱚᱜᱼᱟ᱾ ᱱᱚᱣᱟ ᱵᱤᱢᱟᱨ ᱫᱚ ᱦᱮᱢᱚᱨᱚᱭᱰᱥ, ᱯᱟᱭᱤᱞᱥ ᱟᱨ ᱵᱟᱝᱠᱷᱟᱱ ᱟᱨᱥ ᱠᱚ ᱢᱮᱛᱟᱜ ᱠᱟᱱᱟ᱾ ᱟᱨ ᱱᱚᱣᱟ ᱵᱤᱢᱟᱨ ᱫᱚ ᱨᱤᱥᱠ ᱯᱷᱮᱠᱴᱚᱨ ᱡᱟᱦᱟᱸᱭ ᱠᱚᱣᱟᱜ ᱰᱟᱭᱟᱵᱮᱴᱤᱥ ᱛᱟᱦᱮᱱᱟ ᱵᱮᱥᱤ, ᱩᱱᱠᱩ ᱠᱚᱣᱟᱜ ᱫᱚ ᱱᱚᱣᱟ ᱜᱷᱟᱣ ᱠᱚ ᱦᱩᱭ ᱞᱮᱱᱠᱷᱟᱱ ᱫᱚ, ᱱᱚᱣᱟ ᱵᱞᱤᱰᱤᱝ ᱠᱚ ᱦᱩᱭ ᱞᱮᱱᱠᱷᱟᱱ ᱵᱟᱭ ᱠᱚᱱᱴᱨᱳᱞᱚᱜᱼᱟ᱾ ᱟᱨ ᱱᱚᱣᱟ ᱨᱮ ᱯᱞᱮᱴᱞᱮᱴ ᱠᱟᱣᱩᱱᱴ ᱦᱚᱸ ᱧᱮᱞ ᱞᱟᱹᱠᱛᱤ ᱠᱟᱱᱟ᱾ ᱪᱤᱠᱟᱹᱛᱮ ᱠᱞᱚᱴᱤᱝ ᱵᱟᱠᱷᱨᱟ ᱯᱞᱮᱴᱞᱮᱴ ᱠᱟᱣᱩᱱᱴ ᱟᱹᱰᱤ ᱚᱱᱟ ᱨᱮᱱᱟᱜ ᱮᱥᱮᱱᱥᱤᱭᱟᱞ ᱨᱳᱞ ᱮ ᱯᱞᱮᱭᱟ᱾ ᱟᱨ TLC ᱵᱟᱝᱠᱷᱟᱱ WBC ᱦᱚᱸ ᱪᱮᱠ ᱞᱟᱹᱠᱛᱤ ᱠᱟᱱᱟ, ESR ᱦᱚᱸ ᱪᱮᱠ ᱞᱟᱹᱠᱛᱤ ᱠᱟᱱᱟ, ᱵᱞᱟᱰ ᱥᱩᱜᱟᱨ ᱦᱚᱸ ᱪᱮᱠ ᱞᱟᱹᱠᱛᱤ ᱠᱟᱱᱟ᱾ ᱱᱚᱣᱟ ᱠᱚ ᱪᱮᱠ ᱫᱚᱨᱠᱟᱨ ᱠᱟᱱᱟ᱾ ᱱᱚᱣᱟ ᱠᱚᱨᱮ ᱢᱟᱱᱮ ᱤᱭᱟᱹ ᱦᱩᱭᱩᱜ ᱠᱷᱟᱱ, ᱪᱮᱫ ᱠᱚ ᱢᱮᱛᱟᱜᱼᱟ, ᱢᱟᱱᱮ ᱯᱟᱭᱤᱞᱥ ᱵᱟᱝᱠᱷᱟᱱ ᱦᱮᱢᱚᱨᱚᱭᱰᱥ ᱦᱩᱭᱩᱜ ᱠᱷᱟᱱ, ᱚᱱᱟ ᱛᱩᱞᱩᱡ ᱛᱮ ᱱᱚᱜᱼᱚ ᱱᱚᱝᱠᱟ ᱥᱤᱢᱴᱚᱢᱥ ᱠᱚᱧ ᱞᱟᱹᱭ ᱠᱮᱜᱼᱟ᱾ ᱟᱨ ᱛᱤᱱᱟᱹᱜ ᱯᱨᱚᱠᱟᱨᱟᱜ ᱚᱱᱟᱧ ᱞᱟᱹᱭ ᱠᱮᱜᱼᱟ᱾ ᱟᱨ ᱚᱱᱟ ᱥᱟᱶᱛᱮ ᱱᱤᱛᱚᱜ ᱦᱩᱭᱱᱟ ᱪᱮᱫ ᱞᱮᱠᱟ ᱛᱮᱵᱚ ᱨᱟᱱᱟ᱾ ᱤᱧ ᱨᱟᱱ ᱫᱚ ᱵᱟᱹᱧ ᱞᱟᱹᱭ ᱟᱯᱮᱭᱟ, ᱪᱤᱠᱟᱹᱛᱮ ᱱᱚᱣᱟ ᱫᱚ ᱟᱯᱮ ᱠᱚᱨᱮᱱ ᱢᱟᱱᱮ ᱡᱟᱦᱟᱸᱭ ᱛᱟᱯᱮ ᱦᱳᱢ ᱰᱚᱠᱴᱚᱨ ᱢᱮᱱᱟᱜ ᱠᱚᱣᱟ, ᱟᱯᱮ ᱯᱟᱨᱥᱚᱱᱟᱞ ᱰᱚᱠᱴᱚᱨ ᱛᱟᱯᱮ, ᱟᱨ ᱵᱟᱝᱠᱷᱟᱱ ᱯᱟᱨᱥᱚᱱᱟᱞ ᱠᱚᱵᱤᱨᱟᱡᱽ ᱦᱩᱭᱮᱱ, ᱟᱭᱩᱨᱵᱮᱫᱤᱠ ᱰᱚᱠᱴᱚᱨ ᱦᱩᱭᱮᱱ, ᱮᱞᱳᱯᱮᱛᱷᱤᱠ ᱰᱚᱠᱴᱚᱨ, ᱡᱟᱦᱟᱸᱭ ᱜᱮ ᱛᱟᱯᱮ ᱢᱮᱱᱟᱜ ᱠᱚᱣᱟ, ᱩᱱᱠᱩ ᱱᱚᱣᱟ ᱠᱚ ᱵᱟᱠᱷᱨᱟ ᱱᱚᱞᱮᱡᱽ ᱛᱟᱠᱚ ᱥᱟᱯᱷᱤᱥᱤᱭᱮᱱᱴ ᱢᱮᱱᱟᱜᱼᱟ᱾ ᱟᱨ ᱤᱧᱟᱹᱜ ᱴᱟᱨᱜᱮᱴ ᱫᱚ ᱵᱟᱝ ᱠᱟᱱᱟ ᱩᱱᱠᱩᱧ ᱥᱟᱵᱥᱴᱤᱴᱤᱭᱩᱴ ᱠᱚᱣᱟ, ᱩᱱᱠᱩᱣᱟᱜ ᱥᱟᱯᱷᱤᱥᱤᱭᱮᱱᱴ ᱱᱚᱞᱮᱡᱽ ᱢᱮᱱᱟᱜᱼᱟ᱾ ᱦᱚᱸ, ᱴᱟᱭᱯᱤᱠᱟᱞ ᱪᱮᱫ ᱪᱮᱫ ᱱᱚᱣᱟ ᱠᱚᱨᱮ ᱯᱨᱮᱠᱴᱤᱥ ᱫᱚᱨᱠᱟᱨ ᱠᱟᱱᱟ, ᱚᱱᱟᱧ ᱞᱟᱹᱭᱟ᱾ ᱵᱟᱛ ᱴᱟᱭᱤᱯᱟᱜ ᱡᱩᱫᱤ ᱦᱮᱢᱚᱨᱚᱭᱰᱥ ᱦᱩᱭᱩᱜᱼᱟ, ᱮᱱᱠᱷᱟᱱ ᱫᱚ ᱦᱮᱣᱟᱨᱟᱜ ᱡᱤᱱᱤᱥ ᱚᱱᱟ ᱟᱞᱚᱯᱮ ᱡᱚᱢᱟ, ᱡᱟᱦᱟᱸᱛᱮ ᱵᱟᱭᱩ ᱥᱨᱤᱥᱴᱤᱜᱼᱟ, ᱚᱱᱟ ᱡᱤᱱᱤᱥ ᱟᱞᱚᱯᱮ ᱡᱚᱢᱟ᱾ ᱟᱨ ᱡᱷᱟᱲᱟ ᱯᱟᱛᱞᱟᱜ ᱨᱮᱱᱟᱜ, ᱱᱚᱨᱚᱢᱚᱜ ᱨᱮᱱᱟᱜ ᱪᱮᱥᱴᱟᱭ ᱯᱮ᱾ ᱞᱟᱠᱥᱟᱴᱤᱵᱷ ᱯᱟᱣᱰᱟᱨ ᱯᱮ ᱡᱚᱢ ᱫᱟᱲᱮᱭᱟᱜᱼᱟ᱾ ᱟᱨ ᱵᱟᱭᱩ ᱠᱟᱨᱚᱠ ᱡᱟᱦᱟᱸ ᱠᱚ ᱢᱮᱛᱟᱜᱼᱟ ᱦᱟᱨᱰ ᱟᱞᱚ ᱦᱟᱨᱰᱚᱜ ᱢᱟ ᱥᱴᱩᱞ, ᱵᱟᱛ ᱴᱟᱭᱤᱯᱟᱜ ᱦᱮᱢᱚᱨᱚᱭᱰᱥ ᱫᱚ ᱚᱱᱟ ᱪᱮᱥᱴᱟᱭ ᱯᱮ᱾ ᱯᱤᱛ ᱴᱟᱭᱤᱯᱟᱜ ᱨᱮᱫᱚ ᱚᱜᱽᱱᱤ ᱵᱚᱨᱫᱷᱚᱠ ᱡᱟᱦᱟᱸ ᱠᱚ ᱢᱮᱛᱟᱜᱼᱟ, ᱡᱟᱦᱟᱸᱛᱮ ᱟᱵᱚᱣᱟᱜ ᱚᱜᱽᱱᱤ ᱥᱮᱸᱜᱮᱞ ᱵᱮᱥᱤ ᱵᱟᱲᱦᱟᱜᱼᱟ ᱦᱚᱲᱢᱚ ᱨᱮ, ᱚᱱᱟ ᱡᱤᱱᱤᱥ ᱟᱞᱚ ᱯᱮ ᱡᱚᱢᱟ, ᱠᱚᱢ᱾ ᱟᱨ ᱠᱟᱯ ᱴᱟᱭᱤᱯᱟᱜ ᱦᱚᱸ ᱠᱚᱯ ᱠᱚᱱᱴᱨᱳᱞ ᱵᱟᱞᱟ ᱚᱱᱠᱟᱱᱟᱜ ᱠᱷᱟᱫᱽᱭᱚ, ᱢᱟᱱᱮ ᱡᱚᱢ ᱡᱤᱱᱤᱥ ᱡᱟᱦᱟᱸ ᱨᱮ ᱵᱮᱥᱤ ᱜᱚᱨᱚᱲ ᱜᱚᱨᱚᱲ ᱠᱷᱟᱨᱟᱜ ᱞᱮᱠᱟᱱᱟᱜ ᱠᱚ ᱡᱟᱦᱟᱸ ᱨᱮ ᱛᱟᱦᱮᱸ ᱠᱟᱱᱟ, ᱚᱱᱠᱟᱱᱟᱜ ᱠᱚ ᱟᱞᱚᱯᱮ ᱡᱚᱢᱟ᱾ ᱟᱨ ᱯᱷᱤᱡᱤᱠᱟᱞᱤ ᱵᱟᱛ ᱟᱨ ᱠᱚᱯ ᱴᱟᱭᱤᱯᱟᱜ ᱦᱮᱢᱚᱨᱚᱭᱰᱥ ᱨᱮᱫᱚ ᱯᱷᱤᱡᱤᱠᱟᱞᱤ ᱮᱠᱴᱤᱵᱷ ᱛᱟᱦᱮᱱ ᱫᱚᱨᱠᱟᱨ᱾ ᱟᱨ ᱱᱚᱣᱟ ᱠᱚᱫᱚ ᱤᱱᱮᱠᱴᱤᱵᱷ ᱴᱟᱭᱤᱯ ᱦᱚᱲ ᱯᱨᱟᱭ ᱧᱟᱢ ᱠᱚᱣᱟ᱾ ᱯᱷᱤᱡᱤᱠᱟᱞᱤ ᱡᱟᱦᱟᱸᱭ ᱠᱚ ᱤᱱᱮᱠᱴᱤᱵᱷ ᱢᱮᱱᱟᱜ ᱠᱚᱣᱟ, ᱢᱟᱱᱮ ᱡᱟᱦᱟᱸ ᱠᱚ ᱢᱮᱛᱟᱜᱼᱟ sitting long time at one place, long time sitting at a place, ᱱᱚᱣᱟ ᱫᱚ, ᱱᱚᱣᱟ ᱵᱟᱠᱷᱨᱟ ᱫᱚ ᱠᱷᱟᱨᱟᱯ ᱜᱮᱭᱟ᱾ ᱪᱤᱠᱟᱹᱛᱮ ᱱᱚᱝᱠᱟ ᱚᱱᱟ ᱱᱚᱝᱠᱟ ᱠᱩᱢᱯᱤᱛ ᱠᱟᱛᱮ ᱛᱟᱦᱮᱱᱟ ᱦᱚᱲᱢᱚ ᱛᱟᱵᱚ᱾ ᱡᱚᱢ ᱠᱮᱜ ᱟᱢ ᱫᱟᱠᱟ ᱩᱛᱩ ᱟᱨ ᱱᱚᱝᱠᱟ ᱚᱱᱟ ᱫᱚ ᱫᱚᱲᱚᱢ ᱟᱠᱟᱱᱟ ᱟᱨ ᱚᱸᱰᱮ ᱜᱮ ᱴᱟᱨᱦᱟᱣ ᱟᱠᱟᱱᱟ᱾ ᱮᱱᱠᱷᱟᱱ ᱚᱱᱟᱛᱮ ᱟᱵᱚᱣᱟᱜ ᱛᱟᱵᱚ ᱨᱚᱯᱪᱚᱨᱚᱜ ᱨᱮᱱᱟᱜ ᱪᱟᱱᱥ ᱠᱚ ᱛᱟᱦᱮᱱᱟ᱾ ᱟᱨ ᱱᱚᱝᱠᱟ ᱚᱱᱟ ᱯᱨᱮᱥᱟᱨ ᱰᱟᱣᱩᱱ ᱰᱟᱣᱩᱱᱣᱟᱨᱰ, ᱠᱤᱱᱛᱩ ᱱᱚᱝᱠᱟᱛᱮ ᱫᱩᱲᱩᱵ ᱵᱷᱤᱲᱟᱹᱣ ᱠᱚᱜ ᱞᱮᱠᱟ᱾ ᱱᱚᱣᱟ ᱪᱤᱠᱟᱹ ᱱᱚᱝᱠᱟᱱᱟᱜ ᱠᱚᱫᱚ ᱯᱷᱤᱡᱤᱠᱟᱞᱤ ᱮᱠᱴᱤᱵᱷ ᱛᱟᱦᱮᱱ ᱫᱚᱨᱠᱟᱨ᱾ ᱟᱨ ᱮᱠᱥᱟᱨᱥᱟᱭᱤᱡᱽ ᱨᱮ pelvic floor exercise, Kegel exercise, ᱚᱱᱟ ᱵᱮᱥ ᱠᱟᱹᱢᱤ᱾ ᱟᱨ ᱚᱱᱟ ᱥᱟᱶᱛᱮ ᱱᱚᱣᱟ ᱠᱚᱫᱚ ᱫᱩᱲᱩᱵ ᱠᱟᱹᱢᱤ ᱡᱟᱦᱟᱸᱭ ᱠᱚᱣᱟᱜ ᱢᱮᱱᱟᱜ ᱛᱟᱠᱚ, ᱵᱮᱝᱠᱤᱝ ᱠᱟᱹᱢᱤ ᱠᱚ, ᱵᱮᱝᱠ ᱠᱚᱨᱮ ᱠᱚ ᱠᱟᱹᱢᱤ ᱠᱟᱱᱟ, ᱟᱨ ᱵᱟᱝᱠᱷᱟᱱ ᱫᱚ ᱠᱞᱟᱨᱤᱠᱟᱞ ᱯᱳᱥᱴ ᱠᱚᱨᱮ, ᱤᱱᱠᱩᱭᱟᱨᱤ ᱥᱮᱱᱴᱟᱨ ᱠᱚᱨᱮ ᱡᱟᱦᱟᱸᱭ ᱫᱩᱲᱩᱵ ᱠᱟᱛᱮ ᱠᱟᱹᱢᱤ ᱵᱟᱲᱟ ᱠᱟᱱᱟ, ᱩᱱᱠᱩᱣᱟᱜ ᱵᱤᱥᱮᱥ ᱪᱟᱱᱥᱮᱥ ᱛᱟᱠᱚ ᱵᱮᱥᱤ ᱛᱟᱦᱮᱱ ᱠᱟᱱᱟ᱾ ᱟᱨ ᱚᱱᱟ ᱥᱟᱶᱛᱮ ᱨᱟᱱ ᱚᱠᱟ ᱞᱮᱠᱟᱱ ᱴᱟᱭᱤᱯᱟᱜ ᱯᱮ ᱤᱭᱩᱡᱽ ᱫᱟᱲᱮᱭᱟᱜᱼᱟ? ᱯᱷᱟᱥᱴ ᱚᱱᱟ ᱮᱵᱷᱚᱭᱮᱰ ᱯᱮ ᱛᱤᱱᱟᱹᱜ ᱡᱤᱱᱤᱥ, ᱚᱱᱟ ᱠᱚ ᱵᱟᱲᱟᱭ ᱨᱮᱱᱟᱜ ᱪᱮᱥᱴᱟᱭ ᱯᱮ᱾ ᱚᱠᱟ ᱴᱟᱭᱤᱯᱟᱜ ᱦᱮᱢᱚᱨᱚᱭᱰᱥ ᱧᱟᱢ ᱟᱠᱟᱫ ᱯᱮ, ᱤᱧ ᱞᱟᱹᱭ ᱠᱮᱫ ᱚᱱᱟ ᱡᱤᱱᱤᱥ, ᱚᱱᱟ ᱨᱤᱞᱮᱴᱮᱰ ᱯᱷᱩᱰ ᱮᱵᱷᱚᱭᱮᱰ ᱯᱮ, ᱚᱱᱟ ᱨᱤᱞᱮᱴᱮᱰ ᱮᱱᱵᱷᱟᱭᱨᱚᱱᱢᱮᱱᱴ ᱡᱟᱦᱟᱸ ᱠᱚ ᱢᱮᱛᱟᱜᱼᱟ ᱯᱚᱨᱤᱵᱮᱥ ᱨᱮ ᱟᱞᱚᱯᱮ ᱛᱟᱦᱮᱱᱟ, ᱚᱱᱟ ᱵᱟᱲᱦᱟᱜ ᱞᱮᱠᱟᱱᱟᱜ ᱡᱤᱱᱤᱥ᱾ ᱟᱦᱟᱨ ᱵᱤᱦᱟᱨ ᱡᱟᱦᱟᱸ ᱠᱚ ᱢᱮᱛᱟᱜ ᱠᱟᱱᱟ ᱫᱤᱠᱩ ᱛᱮ᱾ ᱟᱦᱟᱨ ᱢᱟᱱᱮ ᱯᱷᱩᱰ, ᱵᱤᱦᱟᱨ ᱢᱟᱱᱮ ᱫᱚ ᱚᱱᱟ ᱯᱚᱨᱤᱵᱮᱥ ᱱᱟᱦᱟᱜ, ᱡᱟᱦᱟᱸ ᱠᱚ ᱢᱮᱛᱟᱜ ᱠᱟᱱᱟ ᱚᱱᱟ ᱦᱚᱭ ᱦᱤᱸᱥᱤᱫ ᱟᱨ ᱚᱱᱟ ᱮᱨᱤᱭᱟ, ᱚᱱᱟ ᱨᱮᱱᱟᱜ ᱡᱟᱦᱟᱸ ᱠᱚ ᱢᱮᱛᱟᱜᱼᱟ ᱜᱚᱢᱦᱮᱲ ᱛᱮᱫ, ᱦᱚᱭᱚᱝ, ᱚᱱᱠᱟᱱᱟᱜ ᱨᱮ ᱟᱞᱚᱯᱮ ᱛᱟᱦᱮᱱ, ᱚᱱᱠᱟᱱ ᱴᱟᱭᱤᱯ ᱟᱞᱚᱯᱮ ᱛᱟᱦᱮᱱ᱾ ᱟᱨ ᱴᱟᱭᱯᱤᱠᱟᱞ ᱨᱟᱱ ᱫᱚ ᱱᱚᱜᱼᱚ ᱱᱚᱝᱠᱟ ᱢᱮᱱᱟᱜᱼᱟ᱾ ᱛᱟᱨᱟ ᱫᱚ ᱡᱚᱢ ᱨᱟᱱ ᱢᱮᱱᱟᱜᱼᱟ, ᱡᱚᱢ ᱨᱟᱱ ᱤᱭᱩᱡᱽ ᱯᱮ, ᱰᱟᱠᱛᱚᱨ ᱟᱯᱮᱨᱮᱱ ᱯᱟᱨᱥᱚᱱᱟᱞ ᱰᱟᱠᱛᱚᱨ ᱤᱭᱟᱹ ᱨᱮ᱾ ᱛᱟᱨᱯᱚᱨᱮ ᱚᱸᱰᱮ ᱞᱟᱜᱟᱣ ᱨᱟᱱ, ᱮᱠᱥᱴᱟᱨᱱᱟᱞᱤ ᱟᱨ ᱤᱱᱴᱟᱨᱱᱟᱞᱤ, ᱡᱟᱦᱟᱱᱟᱜ ᱛᱮ ᱯᱩᱥ ᱟᱛᱮ ᱟᱨ ᱵᱟᱝᱠᱷᱟᱱ ᱞᱟᱜᱟᱣ ᱟᱛᱮ, ᱚᱱᱟ ᱞᱟᱜᱟᱣ ᱨᱟᱱ ᱢᱮᱱᱟᱜᱼᱟ᱾ ᱟᱨ ᱢᱤᱫᱴᱤᱡ ᱢᱮᱱᱟᱜᱼᱟ ᱨᱟᱱ, ᱚᱱᱟ ᱫᱚ ᱚᱱᱟ ᱨᱮᱱᱟᱜ ᱵᱷᱟᱸᱯ ᱤᱫᱤ ᱵᱟᱲᱟᱣ, ᱫᱩᱲᱩᱵ ᱟᱢ ᱚᱱᱟ ᱪᱚᱴ ᱨᱮ ᱟᱨ ᱞᱟᱛᱟᱨ ᱠᱷᱚᱱ ᱚᱱᱟ ᱨᱮᱱᱟᱜ ᱫᱷᱩᱸᱭᱟᱹ ᱤᱫᱤ ᱵᱟᱲᱟᱣ, ᱚᱱᱟ ᱦᱚᱸ ᱢᱤᱫ ᱯᱨᱚᱠᱟᱨ ᱨᱟᱱ ᱠᱟᱱᱟ᱾ ᱚᱱᱟ ᱛᱮᱦᱚᱸ ᱠᱚ ᱠᱚᱱᱴᱨᱳᱞᱟ᱾ ᱡᱚ ᱞᱮᱠᱟ ᱚᱰᱚᱠ ᱠᱚᱜᱼᱟ ᱛᱟᱨᱟ ᱠᱚᱨᱮ ᱫᱚ, ᱢᱟᱱᱮ ᱱᱚᱝᱠᱟ ᱦᱚᱸ ᱚᱰᱚᱠᱚᱜᱼᱟ ᱛᱟᱨᱟ ᱠᱚᱨᱮ ᱫᱚ, ᱡᱚᱱᱚᱲᱟ ᱡᱟᱝ ᱞᱮᱠᱟ ᱦᱚᱸ ᱚᱰᱚᱠᱚᱜᱼᱟ, ᱡᱚ ᱞᱮᱠᱟ ᱦᱚᱸ ᱚᱱᱠᱟ ᱯᱷᱩᱞᱟᱹᱣ ᱨᱟᱠᱟᱵ ᱠᱚᱜᱼᱟ᱾ ᱚᱱᱟ ᱫᱷᱩᱸᱭᱟᱹ ᱵᱷᱟᱵᱽ ᱛᱮᱦᱚᱸ ᱴᱨᱤᱴᱢᱮᱱᱴᱚᱜᱼᱟ ᱠᱚ᱾ ᱟᱨ ᱢᱤᱫᱴᱤᱡ ᱴᱨᱤᱴᱢᱮᱱᱴ ᱢᱮᱛᱷᱚᱰ ᱦᱩᱭᱱᱟ, ᱫᱟᱜ ᱜᱚᱡ ᱠᱟᱛᱮ ᱚᱱᱟ ᱵᱟᱦᱟ ᱛᱮᱯᱮ ᱪᱟᱞᱟᱜᱼᱟ, ᱦᱮᱡ ᱠᱟᱛᱮ ᱚᱱᱟ ᱢᱮᱰᱤᱠᱮᱴᱮᱰ ᱫᱟᱜ ᱡᱟᱦᱟᱸ ᱯᱮ ᱯᱨᱤᱯᱮᱭᱟᱨ ᱠᱟᱜ, ᱚᱱᱟ ᱵᱷᱤᱛᱟᱹᱨ ᱨᱮ ᱚᱠᱚᱭ ᱚᱠᱟ ᱞᱮᱠᱟᱛᱮ ᱠᱚᱵᱤᱨᱟᱡᱽ ᱠᱚᱯᱮ ᱵᱟᱲᱟᱭᱟ, ᱵᱟᱝᱠᱷᱟᱱ ᱰᱟᱠᱛᱚᱨ ᱠᱚᱯᱮ ᱵᱟᱲᱟᱭᱟ, ᱚᱸᱰᱮ ᱭᱟ ᱛᱚ ᱱᱤᱢ ᱦᱮᱰᱮᱡ ᱢᱮᱥᱟ ᱠᱚ, ᱟᱨ ᱵᱟᱝᱠᱷᱟᱱ ᱫᱚ ᱠᱚᱨᱯᱩᱨ ᱢᱮᱥᱟ ᱠᱚ, ᱟᱨ ᱵᱟᱝᱠᱷᱟᱱ ᱫᱚ ᱯᱷᱤᱴᱠᱨᱤ ᱢᱮᱥᱟ ᱠᱚ, ᱯᱷᱤᱴᱠᱨᱤ ᱢᱟᱱᱮ ᱡᱟᱦᱟᱸ ᱫᱟᱹᱲᱤᱭᱟᱹ ᱫᱚᱠᱟᱱ ᱠᱚᱨᱮ ᱠᱚ ᱤᱭᱟᱹᱭᱟ, ᱚᱱᱟ ᱢᱮᱥᱟ ᱠᱚ, ᱟᱨ ᱵᱟᱝᱠᱷᱟᱱ ᱢᱟᱫᱟᱨ ᱡᱟᱝ ᱢᱮᱥᱟ ᱠᱚ, ᱢᱟᱱᱮ ᱪᱮᱫ ᱠᱚ ᱢᱮᱛᱟᱜᱼᱟ, ᱠᱚᱨᱯᱩᱨ ᱟᱨ ᱯᱷᱤᱴᱠᱤᱨᱤ ᱠᱚ, ᱫᱟᱹᱨᱭᱟᱹ ᱦᱚᱭ ᱡᱟᱦᱟᱸ ᱠᱚ ᱞᱮᱠᱟ ᱥᱮᱢ ᱟᱱᱴᱤ ᱤᱭᱟᱹ ᱞᱮᱠᱟ, ᱚᱱᱠᱟᱱᱟᱜ ᱠᱚ ᱜᱩᱸᱰᱟᱹ ᱠᱟᱛᱮ ᱦᱮᱰᱮᱡ ᱢᱮᱥᱟ ᱟᱨ ᱢᱟᱫᱟᱨ ᱡᱟᱝ ᱠᱚ, ᱱᱤᱢ ᱵᱟᱠᱞᱟ ᱠᱚ, ᱟᱨ ᱱᱚᱣᱟ ᱠᱚᱨᱮᱱᱟᱜ ᱵᱷᱟᱯ ᱦᱚᱸ ᱤᱫᱤ ᱜᱟᱱᱚᱜ ᱜᱮᱭᱟ᱾ ᱟᱨ ᱱᱚᱝᱠᱟᱱᱟᱜ ᱫᱟᱜ ᱦᱮᱰᱮᱡ ᱠᱟᱛᱮ ᱚᱱᱟᱛᱮ ᱟᱹᱨᱩᱵᱚᱜ ᱦᱚᱸ ᱵᱮᱥ ᱜᱮᱭᱟ᱾ ᱟᱫᱚ ᱱᱚᱣᱟ ᱡᱟᱦᱟᱸ ᱫᱟᱜ ᱯᱮ ᱛᱮᱭᱟᱨᱟ, ᱢᱮᱰᱤᱠᱮᱴᱮᱰ ᱫᱟᱜ, ᱱᱚᱣᱟ ᱜᱤᱫᱽᱨᱟᱹ ᱠᱚ ᱟᱞᱚᱯᱮ ᱧᱩ ᱵᱟᱡᱟᱣ ᱦᱚᱪᱚ ᱟᱠᱚᱣᱟ, ᱵᱟᱝᱠᱷᱟᱱ ᱫᱚ ᱱᱚᱣᱟ ᱫᱚ ᱮᱠᱥᱴᱟᱨᱱᱟᱞ ᱤᱭᱩᱡᱽ ᱟᱠᱟᱨ ᱛᱮ ᱛᱮᱭᱟᱨ ᱠᱚᱜᱼᱟ, ᱟᱨ ᱳᱨᱟᱞ ᱤᱭᱩᱡᱽ ᱡᱟᱦᱟᱸ ᱠᱚ ᱢᱮᱛᱟᱜᱼᱟ, ᱧᱩ ᱡᱚᱢ ᱵᱟᱠᱷᱨᱟ ᱫᱚ ᱵᱤᱥᱟᱠᱛᱚ ᱜᱮ ᱛᱟᱦᱮᱱᱟ᱾ ᱛᱚ ᱱᱚᱣᱟ ᱠᱚ ᱵᱟᱠᱷᱨᱟ ᱟᱯᱮᱨᱮᱱ ᱰᱚᱠᱴᱚᱨ ᱠᱚ ᱠᱚᱱᱥᱟᱞᱴ ᱠᱚᱯᱮ, ᱠᱣᱟᱞᱤᱯᱷᱟᱭᱰ ᱰᱚᱠᱴᱚᱨ, ᱮᱠᱥᱯᱤᱨᱤᱭᱮᱱᱥ ᱰᱚᱠᱴᱚᱨ ᱧᱮᱞ ᱦᱚᱪᱚᱭ ᱯᱮ, ᱪᱟᱦᱮ ᱟᱭᱩᱨᱵᱮᱫᱤᱠ ᱰᱚᱠᱴᱚᱨ ᱨᱮ, ᱪᱟᱦᱮ ᱮᱞᱳᱯᱮᱛᱷᱤᱠ ᱰᱚᱠᱴᱚᱨ ᱨᱮ, ᱪᱟᱦᱮ ᱦᱳᱢᱤᱭᱳᱯᱮᱛᱷᱤᱠ ᱰᱚᱠᱴᱚᱨ ᱨᱮ, ᱟᱨ ᱵᱟᱝᱠᱷᱟᱱ ᱮᱠᱥᱯᱤᱨᱤᱭᱮᱱᱥ ᱠᱚᱵᱤᱨᱟᱡᱽ ᱠᱚ ᱡᱟᱦᱟᱸ ᱢᱮᱱᱟᱜ ᱠᱚᱣᱟ, ᱠᱩᱵᱨᱟᱡᱽ, ᱠᱩᱵᱨᱟᱡᱽ ᱦᱚᱸ ᱟᱹᱰᱤ ᱵᱮᱥ ᱵᱮᱥ ᱨᱟᱱ ᱠᱚ ᱵᱟᱲᱟᱭᱟ᱾ ᱥᱮᱫᱟᱭ ᱫᱚ ᱟᱵᱚ ᱠᱩᱵᱨᱟᱡᱽ ᱨᱟᱱ ᱛᱮᱜᱮ ᱵᱚᱱ ᱨᱟᱱᱚᱜ ᱛᱟᱦᱮᱸᱫ᱾ ᱢᱳᱥᱴ ᱮᱠᱥᱯᱤᱨᱤᱭᱮᱱᱥ ᱴᱟᱭᱤᱯ ᱠᱩᱵᱨᱟᱡᱽ ᱠᱚ ᱨᱮᱠᱚᱢᱮᱱᱰ ᱠᱚᱯᱮ, ᱱᱚᱣᱟ ᱠᱚ ᱯᱨᱤᱯᱷᱟᱨ ᱠᱚᱯᱮ᱾ ᱟᱨ ᱢᱟ, ᱛᱮᱦᱮᱧᱟᱜ ᱯᱨᱳᱜᱨᱟᱢ ᱫᱚ ᱱᱤᱱᱟᱹᱜ ᱜᱮᱞᱤᱧ ᱢᱩᱪᱟᱹᱫᱮᱜᱼᱟ᱾ ᱟᱨ ᱢᱩᱪᱟᱹᱫ ᱵᱮᱲᱟ ᱨᱮ ᱟᱹᱞᱤᱧ ᱥᱟᱢ ᱥᱚᱨᱮᱱ ᱥᱟᱱᱟᱢ ᱠᱚᱴᱷᱮᱱ ᱡᱚᱦᱟᱨ, ᱵᱤᱫᱟᱹᱭ᱾